ᱡᱚᱦᱟᱨ, ᱤᱧ ᱜᱮ ᱚᱡᱚᱭ ᱠᱩᱢᱟᱨ ᱟᱨ ᱟᱯᱮ ᱫᱚᱯᱮ ᱧᱮᱞᱮᱫᱼᱟ ᱦᱚᱠ ᱫᱚᱨᱵᱟᱨ ᱤᱭᱩᱴᱩᱵᱽ ᱪᱮᱱᱮᱞ᱾ ᱫᱮᱞᱟ ᱵᱚᱱ ᱛᱚᱵᱮ ᱛᱮᱦᱮᱧᱟᱜ ᱵᱤᱥᱚᱭ ᱪᱮᱛᱟᱱ ᱨᱮ ᱱᱟᱥᱮᱱᱟᱜ ᱵᱚᱱ ᱢᱮᱫ ᱞᱩᱛᱩᱨᱟᱜ ᱜᱮ᱾ ᱱᱩᱭ ᱥᱚᱨᱠᱟᱨ ᱦᱤᱡᱩᱜ, ᱢᱟᱱᱮ ᱱᱩᱭ ᱵᱤᱡᱮᱯᱤ ᱥᱚᱨᱠᱟᱨ ᱦᱤᱡᱩᱜ, ᱟᱵᱚ ᱩᱲᱤᱥᱥᱟᱭ ᱦᱮᱡ ᱞᱮᱱᱟ, ᱢᱮᱱᱫᱚ ᱵᱟᱨᱤᱯᱚᱫᱟᱭ ᱦᱮᱡ ᱞᱮᱱᱟ, ᱢᱚᱭᱩᱨᱵᱷᱚᱸᱡᱽ ᱛᱮ ᱵᱚᱞᱚ ᱞᱮᱱᱟᱭ᱾ ᱛᱚ ᱢᱚᱭᱩᱨᱵᱷᱚᱸᱡᱽ ᱨᱮ ᱟᱹᱰᱤᱜᱟᱱᱮ ᱵᱷᱟᱥᱚᱱ ᱠᱮᱜᱼᱟ, ᱟᱹᱰᱤᱜᱟᱱᱮ ᱞᱟᱹᱭ ᱠᱮᱜᱼᱟ, ᱟᱯᱮ ᱞᱟᱹᱜᱤᱫ, ᱟᱯᱮ ᱧᱮᱞᱛᱮ ᱟᱹᱰᱤ ᱫᱟᱭᱟ ᱜᱤᱧ ᱵᱩᱡᱷᱟᱹᱣᱮᱜᱼᱟ, ᱟᱹᱰᱤ ᱫᱩᱠ ᱤᱧ ᱵᱩᱡᱷᱟᱹᱣᱮᱜᱼᱟ᱾ ᱟᱯᱮ ᱱᱩᱱᱟᱹᱝ ᱯᱟᱹᱪᱷᱞᱟᱹ ᱨᱮ ᱢᱮᱱᱟᱜ ᱯᱮᱭᱟ, ᱟᱯᱮ ᱪᱮᱫ ᱞᱮᱠᱟᱨᱮ ᱥᱮᱬᱟ ᱥᱮᱫ ᱯᱮ ᱪᱟᱞᱟᱣ ᱫᱟᱲᱮᱭᱟᱜᱼᱟ, ᱢᱟᱲᱟᱝ ᱥᱮᱫ ᱯᱮ ᱪᱟᱞᱟᱣ ᱫᱟᱲᱮᱭᱟᱜᱼᱟ, ᱚᱱᱟ ᱯᱨᱚᱛᱤ ᱤᱧ ᱦᱚᱸ ᱜᱮᱭᱟᱱᱤᱧ ᱮᱢᱟᱜᱼᱟ ᱟᱨ ᱵᱟᱝ ᱫᱷᱮᱭᱟᱱᱤᱧ ᱮᱢᱟᱜᱼᱟ, ᱚᱱᱟᱭ ᱢᱮᱱ ᱞᱮᱜᱼᱟ᱾ ᱢᱮᱱᱠᱷᱟᱱ ᱚᱱᱟ ᱢᱮᱱ ᱠᱟᱛᱮ ᱱᱚᱜᱼᱚᱭ ᱦᱩᱭᱩᱜ ᱠᱟᱱ ᱜᱮᱭᱟ ᱟᱨ ᱵᱟᱨᱥᱤᱧ ᱯᱮ ᱢᱟᱦᱟ, ᱢᱮᱱᱫᱚ ᱟᱨ 2-3 ᱪᱟᱸᱫᱚ ᱠᱷᱟᱱ ᱜᱮ ᱢᱤᱫ ᱥᱮᱨᱢᱟ ᱦᱩᱭᱩᱜ ᱠᱟᱱᱟ ᱱᱩᱭ ᱢᱳᱦᱚᱱ ᱢᱟᱹᱡᱷᱤ ᱥᱚᱨᱠᱟᱨ᱾ ᱛᱚᱵᱮ ᱩᱱ ᱡᱚᱦᱚᱜ ᱩᱱᱤ ᱵᱤᱡᱮᱯᱤ ᱥᱚᱨᱠᱟᱨ ᱜᱮ ᱞᱟᱹᱭ ᱞᱮᱫ ᱫᱚᱭ, ᱟᱯᱮ ᱩᱲᱤᱥᱥᱟ ᱞᱟᱹᱜᱤᱫ ᱤᱧ ᱩᱱᱱᱚᱛᱤᱭᱟ, ᱟᱯᱮ ᱩᱲᱤᱥᱥᱟ ᱨᱤᱧ ᱩᱱᱱᱚᱛᱤ ᱦᱚᱪᱚ ᱯᱮᱭᱟ, ᱟᱨ ᱵᱟᱝ ᱱᱚᱣᱟ ᱢᱚᱭᱩᱨᱵᱷᱚᱸᱡᱽ ᱨᱮ ᱟᱹᱰᱤ ᱨᱮᱸᱜᱮᱡ ᱦᱚᱲᱤᱧ ᱧᱮᱞ ᱠᱮᱫ ᱠᱚᱣᱟ, ᱟᱨ ᱵᱟᱝ ᱱᱩᱠᱩ ᱨᱮᱸᱜᱮᱡ ᱦᱚᱲ ᱠᱤᱪᱷᱩ ᱜᱟᱱ ᱠᱷᱚᱨᱪᱟᱧ ᱮᱢᱟ ᱠᱚᱣᱟ ᱟᱨ ᱵᱟᱝ ᱤᱧ ᱩᱱᱱᱚᱛᱤ ᱦᱚᱪᱚ ᱠᱚᱣᱟ᱾ ᱟᱫᱚ ᱱᱤᱛᱚᱜ ᱩᱱᱤ ᱢᱳᱦᱚᱱ ᱢᱟᱹᱡᱷᱤ ᱜᱚᱢᱠᱮ, ᱟᱹᱵᱤᱱ ᱧᱮᱞ ᱵᱤᱱ, ᱱᱤᱛᱚᱜ ᱦᱚᱲ ᱱᱤᱛᱚᱜ ᱠᱚ ᱯᱟᱞᱮ ᱠᱚ ᱠᱩᱠᱞᱤᱭᱟ, ᱮᱱᱟᱝ ᱨᱚᱲ ᱢᱟᱵᱤᱱ ᱨᱚᱲ ᱠᱮᱜᱼᱟ, ᱵᱟᱝ ᱨᱮᱦᱚᱸ ᱵᱟᱝ ᱫᱚ ᱵᱷᱳᱴ ᱠᱷᱟᱹᱛᱤᱨ ᱛᱮ ᱚᱱᱠᱟ ᱫᱚᱵᱤᱱ ᱮᱲᱮ ᱠᱮᱫ ᱞᱮᱭᱟ, ᱵᱟᱝ ᱫᱚ ᱪᱮᱫ? ᱪᱮᱫᱟᱜ ᱥᱮ ᱚᱢᱤᱛ ᱥᱟᱦᱟ ᱱᱚᱜᱼᱚᱭ ᱢᱮᱱᱮᱫ ᱫᱚ, ᱢᱟ ᱟᱸᱡᱚᱢ ᱵᱤᱱ᱾ उड़ीसा को हम नंबर 1 बना देंगे। कर्नाटका को पूरे देश का नंबर 1 राज्य बनाने का लिए। अरे, कहना क्या चाहते हो? इसलिए मैं कहता हूं कि गारंटी का कोई मतलब नहीं है। ये चुनाव तक बोलते हैं, फिर भूल जाते हैं। ᱚᱢᱤᱛ ᱥᱟᱦᱟ ᱱᱚᱜᱼᱚᱭ ᱢᱮᱱ ᱠᱮᱫ ᱫᱚ, ᱛᱚᱵᱮ ᱚᱱᱟ ᱫᱚ ᱪᱮᱫ ᱥᱟᱹᱨᱤ ᱥᱮ ᱠᱷᱟᱹᱞᱤ? ᱮᱱᱟᱝ ᱫᱚ ᱢᱮᱱ ᱠᱮᱜᱼᱟ ᱳᱰᱤᱥᱟ ᱢᱤᱫᱴᱟᱝ ᱟᱹᱰᱤ ᱪᱚᱨᱚᱠ ᱵᱷᱟᱹᱜᱤ ᱨᱟᱡᱽᱡᱚᱧ ᱵᱮᱱᱟᱣᱟ, ᱡᱚᱛᱚ ᱦᱚᱲᱤᱧ ᱩᱱᱱᱚᱛᱤ ᱦᱚᱪᱚ ᱠᱚᱣᱟ, ᱡᱚᱛᱚ ᱦᱚᱲ ᱨᱟᱹᱥᱠᱟᱹ ᱨᱤᱧ ᱫᱚᱦᱚ ᱦᱚᱪᱚ ᱠᱚᱣᱟ᱾ ᱢᱮᱱᱠᱷᱟᱱ ᱵᱟᱹᱭ ᱵᱟᱹᱭ ᱛᱮ ᱧᱮᱞᱚᱜ ᱠᱟᱱᱟ ᱱᱤᱛᱚᱜ ᱥᱚᱨᱠᱟᱨ ᱨᱮ ᱱᱩᱠᱩ ᱡᱟᱦᱟᱸ ᱛᱤᱱᱟᱹᱜ ᱢᱟᱨᱮ ᱦᱚᱲ ᱠᱚ ᱛᱟᱦᱮᱸ ᱞᱮᱱ ᱵᱚᱥᱚᱵᱟᱥ ᱠᱟᱛᱮ ᱩᱱᱟᱹᱝ ᱥᱮᱫᱟᱭ ᱠᱷᱚᱱ ᱟᱞᱮ ᱟᱹᱫᱤᱵᱟᱹᱥᱤ ᱠᱚ ᱟᱨ ᱵᱟᱝ ᱟᱞᱮ ᱥᱟᱱᱛᱟᱲ ᱠᱚᱠᱚ ᱛᱟᱦᱮᱸ ᱞᱮᱱ, ᱩᱱᱠᱩ ᱡᱷᱚᱛᱚ ᱞᱟᱜᱟ ᱞᱟᱹᱜᱤᱫ ᱵᱤᱱ ᱪᱮᱥᱴᱟᱭᱮᱫᱼᱟ᱾ ᱪᱮᱫ ᱱᱚᱜᱼᱚ ᱱᱟ ᱜᱮ ᱩᱱᱱᱚᱛᱤ? ᱟᱞᱮ ᱡᱩᱫᱤ ᱵᱤᱱ ᱞᱟᱜᱟ ᱞᱮᱭᱟ, ᱚᱱᱟ ᱠᱳᱢᱯᱟᱱᱤ ᱡᱩᱫᱤ ᱵᱮᱱᱟᱜ ᱢᱟ, ᱛᱚᱵᱮ ᱟᱞᱮ ᱫᱚ ᱚᱠᱟ ᱨᱮᱞᱮ ᱛᱟᱦᱮᱱᱟ? ᱟᱞᱮ ᱞᱟᱹᱜᱤᱫ ᱢᱟᱲᱟᱝ ᱡᱟᱭᱜᱟ ᱧᱟᱢ ᱵᱤᱱ, ᱟᱫᱚ ᱟᱞᱮ ᱞᱟᱜᱟ ᱞᱮᱵᱤᱱ᱾ ᱱᱤᱛᱚᱜ ᱦᱚᱲ ᱠᱚ ᱢᱮᱱᱮᱜᱼᱟ, ᱮᱱᱟᱝ ᱡᱮ ᱡᱚᱵᱟᱵ ᱞᱮᱫ ᱫᱚᱭ, ᱚᱱᱟ ᱡᱚᱵᱟᱵ ᱫᱚ ᱱᱤᱛᱚᱜ ᱚᱠᱟᱭᱮᱱᱟ? ᱛᱤᱥᱚᱜ ᱯᱩᱨᱩᱱᱚᱜᱼᱟ? ᱵᱤᱡᱮᱯᱤ ᱥᱚᱨᱠᱟᱨᱮ ᱦᱮᱡ ᱦᱩᱭᱮᱱ ᱜᱮᱭᱟ, ᱢᱚᱱᱛᱨᱤᱭᱮᱱ ᱜᱮᱭᱟᱭ, ᱦᱮᱡ ᱠᱟᱛᱮ ᱱᱚᱜᱼᱚᱭ ᱢᱤᱫ ᱥᱮᱨᱢᱟᱭ ᱦᱩᱭᱮᱱ ᱜᱮᱭᱟ᱾ ᱛᱚᱵᱮ ᱩᱱᱱᱚᱛᱤ ᱫᱚ ᱩᱠᱩᱨᱤᱡ ᱮᱱ? ᱟᱹᱵᱤᱱᱟᱜ ᱩᱱᱱᱚᱛᱤ ᱢᱟ ᱟᱞᱮ ᱞᱮ ᱧᱮᱞᱮᱜᱼᱟ, ᱡᱟᱦᱟᱸ ᱛᱤᱱᱟᱹᱜ ᱮᱱᱮᱥᱤ ᱢᱮᱱᱟᱜᱼᱟ, ᱚᱠᱟ ᱠᱚᱨᱮ ᱥᱮᱬᱟ ᱥᱮᱬᱟ ᱵᱟᱡᱟᱨ ᱢᱮᱱᱟᱜᱼᱟ, ᱚᱱᱟ ᱠᱚᱨᱮ ᱜᱮ ᱩᱱᱱᱚᱛᱤ ᱢᱟ ᱦᱩᱭᱩᱜ ᱠᱟᱱᱟ ᱜᱚᱢᱠᱮ᱾ ᱛᱚᱵᱮ ᱦᱚᱲ ᱠᱚ ᱠᱩᱠᱞᱤ ᱠᱟᱱᱟ, ᱟᱞᱮ ᱴᱚᱞᱟ ᱯᱟᱲᱟ ᱨᱮ ᱛᱟᱦᱮᱸ ᱠᱟᱛᱮ ᱫᱚ ᱟᱞᱮ ᱪᱮᱫ ᱵᱷᱳᱴ ᱫᱚ ᱵᱟᱞᱮ ᱮᱢ ᱞᱮᱫ ᱛᱟᱦᱮᱸᱫ? ᱟᱞᱮ ᱞᱟᱹᱜᱤᱫ ᱪᱮᱫ ᱦᱚᱸ ᱩᱱᱱᱚᱛᱤ ᱵᱟᱝ ᱦᱩᱭ ᱫᱟᱲᱮᱭᱟᱜᱼᱟ? ᱥᱮ ᱱᱤᱱᱟᱹᱝ ᱨᱮᱜᱮ ᱞᱮ ᱛᱟᱦᱮᱱᱟ ᱱᱚᱝᱠᱟ ᱨᱮᱸᱜᱮᱡ ᱨᱮᱜᱮ? ᱢᱳᱦᱚᱱ ᱜᱚᱢᱠᱮ, ᱟᱫᱚ ᱟᱞᱮ ᱢᱟ ᱡᱟᱹᱥᱛᱤ ᱢᱟ ᱵᱟᱞᱮ ᱠᱷᱚᱡᱚᱜ ᱠᱟᱱᱟ᱾ ᱫᱚᱲᱚ ᱚᱠᱚᱭ ᱱᱟᱜ ᱵᱤᱡᱮᱯᱤ ᱚᱠᱟᱭ ᱢᱮᱱ ᱞᱮᱜᱼᱟ, ᱟᱞᱮ ᱫᱚ ᱤᱱᱟᱹᱜᱮ ᱯᱩᱨᱩᱱ ᱞᱮᱱᱠᱷᱟᱱ ᱦᱩᱭᱮᱱᱟ᱾ ᱟᱞᱮ ᱫᱚ ᱵᱟᱞᱮ ᱠᱷᱚᱡᱚᱜ ᱠᱟᱱᱟ ᱴᱟᱠᱟ, ᱵᱟᱞᱮ ᱠᱷᱚᱡᱚᱜ ᱠᱟᱱᱟ ᱠᱳᱢᱯᱟᱱᱤ, ᱵᱟᱞᱮ ᱠᱷᱚᱡᱚᱜ ᱠᱟᱱᱟ ᱫᱩᱲᱩᱵ ᱠᱟᱛᱮ ᱡᱚᱢ᱾ ᱟᱞᱮ ᱫᱚ ᱫᱤᱱ ᱜᱮᱞᱮ ᱠᱟᱹᱢᱤᱭᱟ, ᱫᱤᱱ ᱜᱮᱞᱮ ᱡᱚᱢᱟ, ᱫᱤᱱ ᱜᱮᱞᱮ ᱱᱟᱞᱦᱟ᱾ ᱮᱸᱰᱮᱭᱮᱱᱟ ᱟᱞᱮᱭᱟᱜ ᱦᱚᱲᱢᱚ ᱦᱚᱸ ᱵᱮᱥ ᱛᱟᱦᱮᱱ ᱛᱟᱞᱮᱭᱟ᱾ ᱟᱨ ᱟᱢ ᱢᱟ ᱡᱟᱦᱟᱸᱢ ᱡᱚᱵᱟᱵ ᱟᱠᱟᱫ, ᱡᱚᱵᱟᱵ ᱨᱮᱜᱮ ᱱᱟᱦᱟᱜ ᱢᱮᱱᱟᱜ ᱛᱟᱹᱵᱤᱱᱟ᱾ ᱪᱮᱫᱟᱜ ᱢᱟᱥᱮ, ᱟᱹᱵᱤᱱ ᱵᱤᱱ ᱢᱮᱱ ᱞᱮᱫ ᱫᱚ, ᱢᱟᱱᱮ, ᱟᱹᱵᱤᱱ, ᱟᱯᱮ ᱞᱟᱹᱜᱤᱫ ᱤᱧ ᱡᱚᱛᱚᱣᱟᱜ ᱤᱧ ᱥᱩᱵᱤᱫᱷᱟᱭᱟ, ᱩᱱᱱᱚᱛᱤ ᱞᱟᱹᱜᱤᱫ᱾ ᱟᱞᱮ ᱩᱱᱟᱹᱜ ᱩᱱᱱᱚᱛᱤ ᱫᱚ ᱫᱚᱨᱠᱟᱨ ᱵᱟᱝ ᱠᱟᱱ ᱛᱟᱞᱮᱭᱟ᱾ ᱟᱞᱮ ᱡᱚᱠᱷᱚᱱ ᱵᱷᱳᱴ ᱞᱮ ᱮᱢ ᱟᱠᱟᱫᱼᱟ, ᱛᱚᱵᱮ ᱟᱞᱮ ᱫᱚᱞᱮ ᱠᱷᱚᱡᱚᱜ ᱠᱟᱱᱟ ᱥᱤᱠᱠᱷᱟ ᱟᱨ ᱥᱟᱥᱛᱷᱚ, ᱨᱩᱣᱟᱹ ᱦᱟᱹᱥᱩ ᱨᱮ ᱵᱮᱥ ᱞᱮ ᱛᱟᱦᱮᱱ ᱢᱟ, ᱨᱟᱱ ᱠᱚ ᱢᱩᱨᱜᱟᱹᱱ ᱠᱚᱞᱮ ᱧᱟᱢ ᱢᱟ ᱵᱮᱥ ᱥᱩᱵᱤᱫᱷᱟᱹ ᱛᱮ, ᱟᱨ ᱚᱞᱚᱜ ᱯᱟᱲᱦᱟᱣ ᱤᱫᱤ ᱠᱟᱛᱮ ᱵᱷᱟᱹᱜᱤ ᱥᱮᱬᱟ ᱥᱮᱬᱟ ᱞᱮ ᱚᱞ ᱫᱟᱲᱮᱭᱟᱜ ᱢᱟ, ᱥᱮᱬᱟ ᱥᱮᱬᱟ ᱢᱚᱱᱛᱨᱤ ᱟᱯᱮ ᱞᱮᱠᱟ ᱥᱮᱬᱟ ᱥᱮᱬᱟ ᱱᱮᱛᱟ ᱞᱮ ᱵᱮᱱᱟᱣ ᱫᱟᱲᱮᱭᱟᱜ ᱢᱟ᱾ ᱚᱦᱚᱸ, ᱱᱮᱛᱟ ᱫᱚ ᱵᱟᱝ, ᱚᱱᱟ ᱵᱷᱩᱞᱤᱧ ᱢᱮᱱ ᱠᱮᱜᱼᱟ, ᱟᱯᱮ ᱞᱮᱠᱟ ᱱᱮᱛᱟ ᱫᱚ ᱵᱟᱝ, ᱡᱮᱢᱚᱱ ᱪᱟᱹᱠᱨᱤ ᱵᱟᱹᱠᱨᱤ ᱠᱟᱛᱮ ᱢᱤᱫ ᱪᱟᱸᱫᱚ ᱨᱮᱱᱟᱜ ᱫᱚᱨᱢᱟ ᱛᱮ ᱡᱮᱢᱚᱱ ᱛᱟᱨᱟ ᱪᱟᱸᱫᱚ ᱞᱮ ᱡᱚᱢ ᱟᱹᱥᱩᱞ ᱫᱟᱲᱮᱭᱟᱜ ᱢᱟ, ᱤᱱᱠᱟᱹᱱᱟᱜ ᱛᱚ ᱢᱤᱫᱴᱟᱝ ᱪᱟᱹᱠᱨᱤ ᱛᱚᱞᱮ ᱧᱟᱢ ᱫᱟᱲᱮᱭᱟᱜᱼᱟ, ᱤᱱᱟᱹ ᱛᱚᱢ ᱧᱟᱢ ᱦᱚᱪᱚ ᱫᱟᱲᱮᱭᱟᱞᱮᱭᱟ᱾ ᱡᱩᱫᱤ ᱚᱱᱟ ᱦᱚᱸ ᱵᱟᱢ ᱧᱟᱢ ᱦᱚᱪᱚ ᱫᱟᱲᱮᱭᱟᱞᱮᱭᱟ, ᱛᱚᱵᱮ ᱩᱱ ᱡᱚᱦᱚᱜ ᱮ ᱞᱟᱹᱭ ᱠᱮᱫ ᱫᱚ, ᱩᱱ ᱡᱚᱦᱚᱜ ᱟᱯᱮ ᱯᱮ ᱞᱟᱹᱭ ᱠᱮᱫ ᱫᱚ, ᱛᱚᱵᱮ ᱚᱱᱟ ᱨᱮᱱᱟᱜ ᱫᱚ ᱟᱫᱚ ᱩᱠᱩᱨᱤᱡ ᱟᱱ? ᱥᱮ ᱱᱚᱝᱠᱟ ᱮᱲᱮ ᱜᱮ ᱱᱚᱣᱟ ᱫᱚᱯᱮ ᱞᱟᱹᱭ ᱠᱮᱜᱼᱟ? ᱛᱚᱵᱮ ᱥᱚᱨᱠᱟᱨ, ᱱᱤᱭᱟᱹ ᱫᱷᱟᱣ ᱢᱟ ᱟᱢ ᱢᱟ ᱱᱟᱦᱟᱜ ᱤᱞᱮᱠᱥᱚᱱ ᱢᱟ ᱵᱟᱝ ᱠᱟᱱᱟ, ᱱᱤᱭᱟᱹ ᱫᱷᱟᱣ ᱵᱷᱳᱴ ᱞᱮ ᱮᱢᱟᱫ ᱢᱮᱭᱟ ᱢᱮᱱᱛᱮ ᱫᱮᱦᱟᱜ ᱡᱤᱵᱚᱱ ᱥᱟᱨᱟ ᱟᱢ ᱫᱚ ᱥᱚᱨᱠᱟᱨ ᱨᱮᱜᱮᱢ ᱛᱟᱦᱮᱱᱟ, ᱚᱱᱟ ᱠᱟᱛᱷᱟ ᱢᱟ ᱵᱟᱝ ᱠᱟᱱᱟ᱾ ᱟᱢ ᱫᱚᱢ ᱛᱟᱦᱮᱱᱟ 5 ᱥᱮᱨᱢᱟ ᱞᱟᱹᱜᱤᱫ, ᱢᱮᱱᱠᱷᱟᱱ ᱟᱞᱮ ᱫᱚᱞᱮ ᱢᱮᱱᱟᱜ ᱞᱮᱭᱟ ᱩᱱ ᱥᱮᱫᱟᱭ ᱠᱷᱚᱱ ᱵᱤᱨ ᱡᱚᱝᱜᱚᱞ ᱢᱟᱜ ᱥᱟᱯᱷᱟ ᱠᱟᱛᱮ, ᱚᱲᱟᱜ ᱫᱩᱣᱟᱹᱨ ᱵᱮᱱᱟᱣ ᱠᱟᱛᱮ, ᱪᱟᱥᱵᱟᱥ ᱠᱟᱛᱮ, ᱜᱤᱫᱽᱨᱟᱹ ᱯᱤᱫᱽᱨᱟᱹ ᱠᱟᱛᱮ, ᱚᱞ ᱯᱟᱲᱦᱟᱣ ᱠᱤᱪᱷᱩ ᱜᱟᱱ ᱨᱮᱦᱚᱸ ᱚᱞ ᱯᱟᱲᱦᱟᱣ ᱠᱟᱛᱮ ᱱᱚᱜᱼᱚᱭ ᱞᱮ ᱥᱤᱠᱷᱤᱛ ᱜᱮᱭᱟᱱ ᱟᱠᱟᱱ ᱜᱮ ᱡᱟᱦᱟᱸ ᱛᱤᱱᱟᱹᱜ ᱨᱮᱦᱚᱸ ᱛᱚ᱾ ᱢᱮᱱᱠᱷᱟᱱ ᱱᱚᱝᱠᱟ ᱡᱩᱫᱤ ᱯᱮ ᱮᱲᱮ ᱞᱮᱭᱟ, ᱫᱚᱥᱟᱨ ᱥᱚᱨᱠᱟᱨ ᱦᱚᱸᱞᱮ ᱵᱟᱲᱟᱭ ᱠᱮᱜᱼᱟ, ᱫᱚᱥᱟᱨ ᱥᱚᱨᱠᱟᱨ ᱦᱚᱸ ᱪᱮᱫ ᱞᱮᱠᱟᱭ ᱮᱲᱮ ᱞᱮᱭᱟ ᱢᱮᱱᱛᱮ᱾ ᱟᱯᱮ ᱫᱚ ᱦᱟᱺᱰᱤ ᱯᱟᱹᱨᱣᱟᱹ ᱛᱮᱯᱮ ᱧᱩ ᱢᱟᱛᱟᱞ ᱦᱚᱪᱚ ᱞᱮᱭᱟ, ᱡᱤᱞ ᱪᱟᱠᱷᱱᱟ, ᱥᱩᱠᱨᱤ ᱡᱤᱞ ᱪᱟᱠᱷᱱᱟ, ᱰᱟᱹᱝᱨᱤ ᱡᱤᱞ ᱪᱟᱠᱷᱱᱟ ᱛᱮᱯᱮ ᱵᱷᱩᱞᱟᱹᱣ ᱞᱮᱭᱟ, 100-200 ᱴᱟᱠᱟ ᱛᱮᱯᱮ ᱵᱷᱩᱞᱟᱹᱣ ᱞᱮᱭᱟ᱾ ᱟᱨ ᱚᱱᱟ ᱪᱷᱟᱲᱟ ᱟᱨ ᱟᱯᱮᱭᱟᱜ ᱫᱚ ᱪᱮᱫ ᱠᱟᱹᱢᱤ ᱦᱚᱸ ᱵᱟᱝ ᱠᱟᱱᱟ᱾ ᱱᱚᱣᱟ ᱢᱟᱯᱮ ᱯᱟᱹᱨᱠᱟᱹᱣ ᱠᱮᱫ ᱞᱮᱭᱟ᱾ ᱚᱱᱟ ᱠᱷᱟᱹᱛᱤᱨ ᱛᱮᱜᱮ ᱛᱚ ᱱᱚᱣᱟ ᱥᱟᱱᱛᱟᱲ ᱥᱚᱢᱟᱡᱽ ᱨᱮ, ᱱᱚᱣᱟ ᱟᱹᱫᱤᱵᱟᱹᱥᱤ ᱥᱚᱢᱟᱡᱽ ᱨᱮ ᱩᱱᱟᱹᱝ ᱢᱟ ᱥᱚᱝᱜᱚᱴᱷᱚᱱ ᱠᱚ ᱚᱰᱚᱠᱚᱜ ᱠᱟᱱ᱾ ᱚᱠᱚᱭ ᱫᱚ ᱢᱮᱱᱮᱫᱼᱟ, "ᱤᱧ ᱫᱚ ᱵᱷᱚᱸᱡᱽ ᱫᱤᱥᱚᱢ ᱵᱷᱮᱜᱟᱨ ᱞᱮ ᱠᱷᱚᱡᱚᱜ ᱠᱟᱱ᱾" ᱥᱟᱞᱠᱷᱟᱱ ᱢᱩᱨᱢᱩ ᱵᱟᱹᱭ ᱵᱟᱹᱭ ᱛᱮ ᱢᱮᱱ ᱢᱮᱱᱛᱮ ᱮᱲᱮ ᱠᱮᱫ, ᱮᱲᱮ ᱠᱮᱫ, ᱟᱨᱦᱚᱸ ᱱᱤᱛᱚᱜ ᱟᱹᱵᱤᱱ ᱦᱚᱸᱵᱤᱱ ᱮᱲᱮ ᱠᱟᱱᱟ᱾ ᱟᱨ ᱯᱮ ᱢᱮᱱᱟ, "ᱵᱟᱝ, ᱱᱚᱣᱟ ᱫᱚ ᱨᱟᱡᱽᱱᱤᱛᱤ ᱵᱟᱝ ᱠᱟᱱᱟ᱾" ᱛᱚᱵᱮ ᱱᱚᱣᱟ ᱫᱚ ᱟᱯᱮ ᱥᱚᱝᱵᱤᱫᱷᱟᱱ ᱞᱮᱠᱟᱛᱮ ᱯᱮ ᱠᱟᱹᱢᱤ ᱠᱟᱱ ᱜᱮᱛᱚ? ᱢᱟ ᱧᱮᱧᱮᱞᱤᱭᱟᱹ ᱦᱚᱲ, ᱟᱯᱮ ᱜᱮᱯᱮ ᱞᱟᱹᱭᱟ᱾ ᱛᱟᱦᱮᱱᱟᱹᱧ ᱟᱯᱮᱭᱟᱜ ᱠᱟᱛᱷᱟ ᱛᱟᱺᱜᱤ ᱨᱮ᱾ ᱡᱩᱫᱤ ᱵᱷᱤᱰᱤᱭᱳ ᱵᱮᱥ ᱯᱮ ᱠᱩᱥᱤᱭᱟᱜᱼᱟ, ᱛᱚᱵᱮ ᱠᱷᱟᱱ ᱫᱚ ᱪᱮᱫ ᱯᱮ ᱪᱤᱠᱟᱹᱭᱟ, ᱚᱱᱟ ᱫᱚ ᱟᱯᱮ ᱯᱮ ᱵᱟᱲᱟᱭᱟ᱾ ᱛᱟᱦᱮᱸᱭᱮᱱᱟᱹᱧ ᱛᱮᱦᱮᱧ ᱞᱟᱹᱜᱤᱫ᱾ ᱡᱚᱦᱟᱨ᱾